ᱤᱱᱰᱤᱭᱟᱱ ᱯᱨᱤᱢᱤᱭᱟᱨ ᱞᱤᱜᱽ ᱨᱮᱱᱟᱜ 32 ᱟᱱᱟᱜ ᱢᱮᱪ ᱨᱮ ᱨᱟᱡᱚᱥᱛᱷᱟᱱ ᱨᱚᱭᱮᱞᱥ ᱴᱷᱮᱱ ᱠᱷᱚᱱ 7 ᱨᱟᱱ ᱛᱮ ᱡᱤᱛᱠᱟᱹᱨ ᱮᱱᱟ ᱨᱚᱭᱮᱞ ᱪᱮᱞᱮᱧᱡᱟᱨᱥ ᱵᱮᱝᱜᱟᱞᱳᱨ᱾ ᱜᱞᱮᱱ ᱢᱮᱠᱥᱣᱮᱞ 44 ᱵᱚᱞ ᱠᱷᱮᱞ ᱠᱟᱛᱮ 77 ᱨᱟᱱ ᱵᱮᱱᱟᱣ ᱞᱮᱫᱟᱭ ᱟᱨ ᱩᱱᱤᱜᱮ ᱯᱞᱮᱭᱟᱨ ᱚᱯᱷ the match ᱵᱟᱪᱷᱟᱣ ᱞᱮᱱᱟᱭ᱾ ᱵᱮᱝᱜᱟᱞᱳᱨ ᱨᱮᱱᱟᱜ ᱮᱢ ᱪᱤᱱᱱᱟᱥᱣᱟᱢᱤ ᱥᱴᱮᱰᱤᱭᱟᱢ ᱨᱮ ᱠᱷᱮᱞᱳᱰ ᱛᱩᱯᱩᱫ ᱨᱮᱠᱤᱱ ᱟᱬᱜᱚ ᱞᱮᱱᱟ ᱨᱟᱡᱚᱥᱛᱷᱟᱱ ᱨᱚᱭᱮᱞᱥ ᱟᱨ ᱨᱚᱭᱮᱞ ᱪᱮᱞᱮᱧᱡᱟᱨᱥ ᱵᱮᱝᱜᱟᱞᱳᱨ᱾ ᱴᱚᱥ ᱫᱟᱲᱮ ᱠᱟᱛᱮ ᱯᱳᱭᱞᱳ ᱵᱚᱞᱤᱝ ᱦᱟᱛᱟᱣ ᱞᱮᱫᱟᱭ ᱨᱟᱡᱚᱥᱛᱷᱟᱱ ᱨᱚᱭᱮᱞᱥ᱾ ᱨᱚᱭᱮᱞ ᱪᱮᱞᱮᱧᱡᱟᱨᱥ ᱵᱮᱝᱜᱟᱞᱳᱨ ᱵᱮᱴᱤᱝ ᱦᱮᱡ ᱠᱟᱛᱮ 20 ᱳᱵᱷᱟᱨ ᱨᱮ 189 ᱨᱟᱱ ᱠᱚ ᱵᱮᱱᱟᱣ ᱞᱮᱫᱟ᱾ ᱜᱞᱮᱱ ᱢᱮᱠᱥᱣᱮᱞ ᱡᱚᱛᱚ ᱠᱷᱚᱱ ᱡᱟᱹᱥᱛᱤ 44 ᱵᱚᱞ ᱠᱷᱮᱞ ᱠᱟᱛᱮ 77 ᱨᱟᱱ ᱵᱮᱱᱟᱣ ᱞᱮᱫᱟᱭ᱾ ᱯᱷᱮᱯ ᱰᱩ ᱯᱞᱮᱥᱤᱥ 39 ᱵᱚᱞ ᱠᱷᱮᱞ ᱠᱟᱛᱮ 62 ᱨᱟᱱ ᱵᱮᱱᱟᱣ ᱞᱮᱫᱟᱭ᱾ ᱫᱤᱱᱮᱥ ᱠᱟᱨᱛᱤᱠ 16 ᱨᱟᱱ ᱵᱮᱱᱟᱣ ᱞᱮᱫᱟᱭ᱾ ᱨᱟᱡᱚᱥᱛᱷᱟᱱ ᱨᱚᱭᱮᱞᱥ ᱠᱷᱚᱱ ᱴᱨᱮᱱᱴ ᱵᱳᱞᱴ ᱟᱨ ᱥᱚᱱᱫᱤᱯ ᱥᱚᱨᱢᱟ ᱵᱟᱨᱭᱟ ᱠᱟᱛᱮ ᱩᱭᱠᱮᱴ ᱠᱤᱱ ᱦᱟᱛᱟᱣ ᱞᱮᱫᱟ᱾ ᱭᱩᱡᱵᱮᱱᱫᱨᱟ ᱪᱟᱦᱟᱞ ᱢᱤᱫᱴᱤᱡ ᱩᱭᱠᱮᱴ ᱦᱟᱛᱟᱣ ᱞᱮᱫᱟᱭ᱾ ᱤᱱᱟᱹ ᱛᱟᱭᱚᱢ ᱨᱟᱡᱚᱥᱛᱷᱟᱱ ᱨᱚᱭᱮᱞᱥ ᱵᱮᱴᱤᱝ ᱦᱮᱡ ᱠᱟᱛᱮ 20 ᱳᱵᱷᱟᱨ ᱨᱮ 182 ᱨᱟᱱ ᱠᱚ ᱵᱮᱱᱟᱣ ᱫᱟᱲᱮ ᱞᱮᱫᱟ, ᱢᱮᱱᱫᱚ 7 ᱨᱟᱱ ᱛᱮᱠᱚ ᱦᱟᱨᱟᱣ ᱦᱚᱪᱚᱭᱮᱱᱟ᱾ ᱫᱮᱵᱫᱚᱛ ᱯᱟᱰᱤᱠᱟᱞ ᱡᱚᱛᱚ ᱠᱷᱚᱱ ᱡᱟᱹᱥᱛᱤ 52 ᱨᱟᱱ ᱵᱮᱱᱟᱣ ᱞᱮᱫᱟᱭ᱾ ᱭᱚᱥᱚᱥᱵᱤ ᱡᱚᱭᱥᱣᱟᱞ 47 ᱟᱨ ᱫᱷᱨᱩᱵ ᱡᱩᱨᱮᱞ 34 ᱨᱟᱱ ᱵᱮᱱᱟᱣ ᱠᱟᱛᱮ not out ᱛᱟᱦᱮᱸ ᱠᱟᱱᱟ᱾ ᱠᱟᱹᱴᱤᱡ ᱛᱟᱞᱟᱝ ᱞᱟᱹᱜᱤᱫ ᱠᱚ ᱦᱟᱨᱟᱣ ᱦᱚᱪᱚᱭᱮᱱᱟ ᱨᱟᱡᱚᱥᱛᱷᱟᱱ ᱨᱚᱭᱮᱞᱥ᱾ ᱵᱮᱝᱜᱟᱞᱳᱨ ᱠᱷᱚᱱ ᱦᱟᱨᱥᱟᱞ ᱯᱟᱴᱮᱞ ᱯᱮᱭᱟ ᱩᱭᱠᱮᱴ ᱦᱟᱛᱟᱣ ᱞᱮᱫᱟᱭ᱾ ᱰᱮᱵᱷᱤᱰ ᱣᱤᱞᱤ ᱟᱨ ᱢᱚᱦᱚᱢᱢᱚᱫ ᱥᱤᱨᱟᱡᱽ ᱢᱤᱫᱴᱤᱡ ᱠᱟᱛᱮ ᱩᱭᱠᱮᱴ ᱠᱤᱱ ᱦᱟᱛᱟᱣ ᱞᱮᱫᱟ᱾ ᱛᱮᱦᱮᱧ ᱥᱟᱱᱨᱟᱭᱡᱟᱨᱥ ᱵᱤᱨᱩᱫᱽ ᱨᱮ ᱠᱷᱮᱞᱳᱰ ᱛᱩᱯᱩᱫ ᱨᱮ ᱟᱬᱜᱚᱱᱟ ᱫᱤᱞᱞᱤ ᱠᱮᱯᱤᱴᱟᱞᱥ᱾ ᱵᱤᱭᱩᱨᱳ ᱨᱤᱯᱳᱨᱴ, ᱥᱯᱳᱨᱴᱥ ᱱᱤᱭᱩᱡᱽ᱾